ᱥᱟᱱᱟᱢ ᱟᱹᱫᱤᱢ ᱠᱚ ᱦᱩᱞ ᱡᱚᱦᱟᱨ᱾ ᱥᱟᱱᱟᱢ ᱟᱵᱚᱣᱟᱜ ᱜᱟᱹᱰᱤ ᱠᱚᱨᱮ ᱥᱮ ᱡᱷᱟᱱᱰᱟ ᱠᱚᱨᱮ ᱟᱯᱮ ᱯᱮ ᱧᱮᱞ ᱟᱠᱟᱫ ᱜᱮᱭᱟ ᱡᱟᱦᱟᱸ ᱥᱮᱢᱞᱮᱫ ᱪᱤᱨ, ᱢᱮᱱᱠᱷᱟᱱ ᱱᱚᱣᱟ ᱫᱚ ᱵᱟᱝ ᱵᱚᱱ ᱩᱭᱦᱟᱹᱨ ᱟᱠᱟᱫᱼᱟ ᱡᱮ ᱥᱮᱢᱞᱮᱫ ᱪᱤᱨ ᱫᱚ ᱪᱮᱫ ᱠᱟᱱᱟ ᱟᱨ ᱱᱚᱣᱟ ᱨᱮᱱᱟᱝ ᱢᱟᱱ ᱟᱨ ᱢᱚᱦᱚᱛ ᱫᱚ ᱪᱮᱫ ᱠᱟᱱᱟ ᱟᱨ ᱱᱚᱣᱟ ᱫᱚ ᱪᱮᱫᱟᱜ ᱱᱚᱝᱠᱟᱱᱟ᱾ ᱛᱟᱦᱞᱮ ᱧᱮᱞ ᱢᱟᱵᱚᱱ ᱱᱚᱣᱟ ᱵᱷᱤᱰᱤᱭᱳ ᱨᱮ ᱥᱟᱱᱟᱢ ᱠᱩᱠᱞᱤ ᱨᱮᱱᱟᱜ ᱛᱮᱞᱟ ᱵᱚᱱ ᱧᱟᱢᱟ, ᱱᱚᱣᱟ ᱫᱚ ᱪᱮᱫᱟᱜ ᱱᱚᱝᱠᱟᱱᱟ ᱢᱮᱱᱛᱮ᱾ VentureForce.com. ᱥᱮᱢᱞᱮᱫ ᱪᱤᱨ ᱫᱚ ᱪᱮᱫ ᱠᱟᱱᱟ? ᱥᱮᱢᱞᱮᱫ ᱪᱤᱨ ᱨᱮᱱᱟᱝ ᱢᱟᱱ ᱟᱨ ᱢᱚᱦᱚᱛ ᱫᱚ ᱟᱹᱰᱤ ᱜᱮ ᱢᱟᱨᱟᱝᱟ᱾ ᱱᱚᱣᱟ ᱫᱚ ᱦᱟᱹᱨᱭᱟᱹᱲ ᱜᱮᱭᱟ᱾ ᱡᱟᱹᱛᱤᱭᱟᱹᱨᱤ ᱦᱤᱛ ᱫᱷᱚᱨᱚᱢ ᱪᱤᱱᱦᱟᱹ ᱦᱚᱸ ᱠᱟᱱᱟ᱾ ᱱᱚᱣᱟ ᱜᱮ ᱟᱵᱚ ᱠᱷᱮᱨᱣᱟᱲ ᱫᱷᱚᱨᱚᱢ ᱦᱚᱲ ᱦᱚᱯᱚᱱᱟᱜ ᱱᱚᱣᱟ ᱥᱮᱢᱞᱮᱫ ᱪᱤᱨ ᱨᱮᱜᱮ ᱟᱹᱰᱤ ᱜᱚᱨᱚᱵᱽ ᱢᱮᱱᱟᱜᱼᱟ᱾ ᱦᱩᱞ ᱨᱮᱱᱟᱜ ᱠᱟᱹᱦᱱᱤ ᱠᱚᱦᱚᱸ ᱱᱚᱣᱟ ᱥᱮᱢᱞᱮᱫ ᱪᱤᱨ ᱨᱮᱜᱮ ᱯᱚᱨᱮᱫ ᱟᱠᱟᱱᱟ᱾ ᱟᱯᱱᱟᱨ ᱟᱠᱟᱱ ᱫᱤᱥᱚᱢ ᱨᱮᱱᱟᱜ ᱢᱟᱱ ᱟᱨ ᱢᱚᱨᱡᱟᱫᱟ ᱦᱚᱸ ᱠᱟᱱᱟ᱾ ᱱᱚᱣᱟ ᱯᱮ ᱠᱷᱚᱸᱰ ᱥᱮᱢᱞᱮᱫ ᱪᱤᱨ ᱫᱚ ᱟᱵᱚᱨᱮᱱ ᱢᱟᱹᱱᱟᱱ ᱦᱟᱯᱲᱟᱢ ᱠᱚᱣᱟᱜ ᱡᱟᱱᱟᱢ ᱢᱟᱦᱟ ᱢᱟᱱᱟᱣ, ᱢᱤᱫᱩᱱ ᱠᱚ ᱡᱚᱦᱚᱜ, ᱨᱟᱹᱥᱠᱟᱹ ᱡᱚᱝ ᱟᱨ ᱠᱷᱮᱨᱣᱟᱲ ᱦᱚᱯᱚᱱ ᱠᱚ ᱵᱟᱧᱪᱟᱣ ᱫᱚᱦᱚ ᱞᱟᱹᱜᱤᱫ ᱫᱚ ᱪᱮᱛᱟᱱ ᱥᱮᱱ ᱚᱴᱟᱝ ᱦᱤᱯᱤᱲᱚᱜᱼᱟ᱾ ᱟᱨ ᱜᱚᱡ ᱜᱩᱨ ᱥᱮ ᱢᱩᱦᱤᱢ ᱮᱢᱟᱱ ᱠᱚ ᱡᱚᱦᱚᱜ ᱫᱚ ᱞᱟᱛᱟᱨ ᱥᱮᱱ ᱦᱤᱯᱤᱲ ᱛᱟᱦᱮᱱᱟ᱾ ᱥᱮᱢᱞᱮᱫ ᱪᱤᱨ ᱫᱚ ᱦᱟᱹᱨᱭᱟᱹᱲ ᱨᱚᱝ ᱨᱮᱱᱟᱜ ᱢᱤᱫ ᱠᱮᱪᱟᱜ ᱞᱩᱜᱽᱲᱤ ᱛᱟᱦᱮᱱᱟ᱾ ᱚᱱᱟ ᱪᱤᱨ ᱛᱟᱞᱟᱨᱮ ᱢᱤᱫ ᱴᱩᱰᱟᱹᱜ ᱪᱤᱱᱦᱟᱹ ᱛᱟᱦᱮᱱᱟ᱾ ᱚᱱᱟ ᱴᱩᱰᱟᱹᱜ ᱛᱟᱞᱟ ᱠᱷᱚᱱ ᱜᱮ ᱯᱮ ᱥᱮᱱ ᱯᱮ ᱠᱷᱚᱸᱰ ᱨᱮᱭᱟᱜ ᱪᱤᱱᱦᱟᱹ ᱢᱮᱱᱟᱜᱼᱟ ᱟᱨ ᱯᱮᱭᱟ ᱯᱮ ᱥᱮᱱ ᱩᱜᱽᱞᱤ ᱥᱟᱨ ᱠᱷᱩᱴᱞᱟᱹ ᱛᱮᱨᱟᱝ ᱟᱠᱟᱱᱟ᱾ ᱢᱤᱫ ᱫᱚ ᱥᱟᱢᱟᱝ ᱥᱮᱱ, ᱫᱚᱥᱟᱨ ᱫᱚ ᱮᱛᱚᱢ ᱥᱮᱱ, ᱛᱮᱥᱟᱨ ᱫᱚ ᱠᱚᱬᱮ ᱥᱮᱱ᱾ ᱥᱟᱢᱟᱝ ᱥᱮᱱ ᱡᱟᱦᱟᱸ ᱩᱜᱽᱞᱤ ᱥᱟᱨ ᱠᱷᱩᱴᱞᱟᱹ ᱛᱮᱨᱟᱝ ᱟᱠᱟᱱᱟ, ᱚᱱᱟ ᱫᱚ ᱫᱷᱚᱨᱚᱢ ᱥᱟᱨ ᱵᱚ ᱢᱮᱛᱟᱜᱼᱟ᱾ ᱱᱚᱣᱟ ᱥᱟᱨ ᱛᱮᱫᱚ ᱫᱷᱚᱨᱚᱢ ᱥᱟᱹᱠᱷᱤ ᱯᱟᱸᱡᱟ ᱥᱮ ᱫᱚᱦᱚ ᱧᱟᱢᱚᱜᱼᱟ, ᱦᱚᱨ ᱫᱤᱥᱟᱹᱭ ᱩᱫᱩᱜᱟ᱾ ᱮᱛᱚᱢ ᱥᱮᱱ ᱡᱟᱦᱟᱸ ᱩᱜᱽᱞᱤ ᱥᱟᱨ ᱠᱷᱩᱴᱞᱟᱹ ᱛᱮᱨᱟᱝ ᱟᱠᱟᱱᱟ, ᱚᱱᱟ ᱫᱚ ᱡᱟᱱᱟᱢ ᱥᱟᱨ ᱵᱚ ᱢᱮᱛᱟᱜᱼᱟ᱾ ᱱᱚᱣᱟ ᱥᱟᱨ ᱛᱮᱫᱚ ᱡᱟᱱᱟᱢ ᱟᱠᱟᱱ ᱱᱟᱣᱟ ᱜᱤᱫᱽᱨᱟᱹ ᱦᱟᱜ ᱵᱩᱠᱟᱹ ᱱᱟᱨ ᱵᱚ ᱜᱮᱫᱟ᱾ ᱟᱯᱟᱥᱩᱞᱚᱜ ᱨᱮᱱᱟᱜ ᱫᱤᱥᱟᱹᱭ ᱩᱫᱩᱜᱟ᱾ ᱠᱚᱬᱮ ᱥᱮᱱ ᱡᱟᱦᱟᱸ ᱩᱜᱽᱞᱤ ᱥᱟᱨ ᱠᱷᱩᱴᱞᱟᱹ ᱛᱮᱨᱟᱝ ᱟᱠᱟᱱᱟ᱾ ᱚᱱᱟ ᱥᱟᱨ ᱫᱚ ᱥᱮᱸᱫᱽᱨᱟ ᱥᱟᱨ ᱵᱚ ᱢᱮᱛᱟᱜᱼᱟ᱾ ᱱᱚᱣᱟ ᱥᱟᱨ ᱛᱮᱫᱚ ᱵᱟᱹᱭᱨᱤ ᱵᱚ ᱛᱟᱲᱟᱢ ᱠᱚᱣᱟ᱾ ᱯᱮ ᱥᱮᱱ ᱯᱮᱭᱟ ᱛᱮᱨᱟᱝ ᱟᱠᱟᱱ ᱩᱜᱽᱞᱤ ᱥᱟᱨ ᱫᱷᱟᱨᱮ ᱛᱮ ᱯᱩᱸᱰ ᱨᱚᱝ ᱨᱮᱭᱟᱜ ᱢᱮᱱᱮᱛ ᱫᱚ ᱱᱤᱨᱟᱹᱭ ᱟᱨ ᱥᱚᱛ ᱪᱩᱨᱤᱛ ᱛᱟᱦᱮᱱ ᱞᱟᱹᱜᱤᱫ ᱦᱚᱸ ᱵᱩᱡᱷᱟᱹᱜᱼᱟ᱾ ᱟᱹᱫᱤᱢ ᱡᱩᱢᱤᱫ ᱨᱤᱱ ᱥᱟᱱᱟᱢ ᱨᱩᱥᱤᱠᱤᱭᱟᱹ ᱠᱚᱴᱷᱮᱱ ᱟᱨᱫᱟᱥ ᱢᱮᱱᱟᱜᱼᱟ, ᱟᱨᱦᱚᱸ ᱡᱩᱫᱤ ᱱᱚᱝᱠᱟ ᱜᱮ ᱵᱮᱥ ᱵᱮᱥ ᱵᱷᱤᱰᱤᱭᱳ ᱟᱵᱚ ᱥᱚᱢᱟᱡᱽ ᱞᱟᱹᱜᱤᱫ ᱵᱷᱤᱰᱤᱭᱳ ᱫᱚᱨᱠᱟᱨᱚᱜ ᱠᱟᱱᱟ, ᱤᱱᱟᱹ ᱠᱷᱟᱱ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱵᱷᱤᱰᱤᱭᱳ ᱵᱮᱥ ᱵᱚᱱ ᱵᱩᱡᱷᱟᱹᱣ ᱠᱷᱟᱱ ᱞᱟᱭᱤᱠ ᱢᱟᱵᱚᱱ ᱟᱨ ᱟᱵᱚᱨᱤᱱ ᱜᱟᱛᱮ ᱠᱚᱦᱚᱸ ᱥᱟᱱᱟᱢ ᱠᱷᱮᱨᱣᱟᱲ ᱠᱚ ᱡᱮᱢᱚᱱ ᱟᱹᱫᱤᱢ ᱠᱚᱠᱚ ᱡᱩᱢᱤᱫᱚᱜ ᱢᱟ ᱟᱠᱚᱣᱟᱜ ᱵᱮᱵᱚᱥᱛᱷᱟ ᱛᱮ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱠᱚ ᱟᱯᱮ ᱥᱮᱭᱟᱨ ᱛᱟᱵᱚᱱ ᱯᱮ᱾ ᱢᱟ ᱤᱱᱟᱹ ᱠᱷᱟᱱ ᱟᱨ ᱢᱤᱫ ᱫᱷᱟᱣ ᱟᱹᱫᱤᱢ ᱡᱩᱢᱤᱫ ᱯᱟᱦᱴᱟ ᱠᱷᱚᱱ ᱦᱩᱞ ᱡᱚᱦᱟᱨ᱾